ᱡᱚᱦᱟᱨ, ᱛᱟᱨᱟᱥ ᱡᱤᱵᱚᱱ ᱭᱩᱴᱩᱵᱽ ᱪᱮᱱᱮᱞ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱫᱟᱢᱤᱱ ᱤ ᱠᱚ ᱨᱮᱱᱟᱜ ᱠᱟᱛᱷᱟ ᱠᱚ᱾ ᱫᱮᱞᱟ ᱵᱚᱱ ᱛᱚᱵᱮ ᱵᱷᱤᱰᱤᱭᱳ ᱵᱚᱱ ᱮᱦᱚᱵ ᱞᱮᱜᱮ᱾ ᱵᱤᱨ ᱵᱩᱨᱩ ᱫᱟᱨᱮ ᱱᱟᱹᱲᱤ ᱢᱟᱜ ᱵᱮᱜᱟᱨ ᱠᱟᱛᱮ ᱡᱟᱦᱟᱸ ᱥᱟᱱᱛᱷᱟᱞ ᱯᱟᱨᱜᱟᱱᱟ ᱨᱮᱱ ᱟᱹᱫᱤᱵᱟᱹᱥᱤ ᱠᱚ ᱞᱟᱹᱜᱤᱫ ᱡᱟᱦᱟᱸ ᱠᱷᱮᱛ ᱦᱟᱥᱟ ᱚᱸᱰᱮ ᱛᱟᱦᱮᱱ ᱥᱟᱶ ᱥᱟᱶᱛᱮ ᱪᱟᱥᱵᱟᱥ ᱠᱚ ᱦᱩᱭᱩᱜ ᱢᱟ, ᱚᱱᱟ ᱞᱟᱹᱜᱤᱫ ᱤᱝᱨᱮᱡᱽ ᱥᱚᱨᱠᱟᱨ 1830 ᱨᱮ ᱡᱟᱦᱟᱸ ᱠᱟᱹᱱᱩᱱᱮ ᱞᱟᱹᱜᱩ ᱞᱮᱫᱟ, ᱚᱱᱟᱜᱮ ᱫᱟᱢᱤᱱ ᱤ ᱠᱚ ᱵᱚᱱ ᱢᱮᱛᱟᱜ ᱠᱟᱱᱟ᱾ ᱫᱟᱢᱤᱱ ᱤ ᱠᱚ ᱨᱮ ᱡᱟᱦᱟᱸ ᱫᱚ ᱥᱟᱱᱛᱷᱟᱞ ᱯᱟᱨᱜᱟᱱᱟ ᱡᱟᱦᱟᱸ ᱵᱚᱱ ᱢᱮᱛᱟᱜ ᱠᱟᱱ, ᱚᱸᱰᱮ ᱫᱚ ᱢᱤᱫᱴᱟᱝ ᱡᱮᱞᱟ ᱜᱮ ᱛᱟᱦᱮᱸ ᱠᱟᱱᱟ᱾ ᱱᱤᱛᱚᱜ ᱢᱟ ᱪᱷᱚᱴᱤ ᱡᱮᱞᱟ ᱵᱮᱱᱟᱣ ᱮᱱᱟ, ᱥᱟᱦᱮᱵᱽᱜᱚᱸᱡᱽ, ᱯᱟᱠᱩᱲ, ᱜᱳᱰᱰᱟ, ᱫᱩᱢᱠᱟ, ᱫᱮᱣᱜᱷᱚᱨ, ᱡᱟᱢᱛᱟᱲᱟ᱾ 1855 ᱨᱮ ᱡᱟᱦᱟᱸ ᱥᱟᱱᱛᱷᱟᱞ ᱦᱩᱞ ᱦᱩᱭ ᱞᱮᱱ, ᱚᱱᱟ ᱦᱩᱞ ᱫᱚ ᱱᱚᱣᱟ ᱠᱟᱨᱚᱱ ᱛᱮ ᱦᱩᱭ ᱞᱮᱱᱟ, ᱡᱟᱦᱟᱸ ᱫᱚ ᱢᱟᱦᱟᱡᱚᱱ, ᱡᱚᱢᱤᱫᱟᱨ, ᱤᱝᱨᱮᱡᱽ ᱱᱩᱠᱩ ᱠᱚ ᱨᱚᱰᱚᱡ ᱠᱚᱪᱞᱚᱱᱮᱫ ᱠᱚ ᱛᱟᱦᱮᱱᱟ, ᱚᱱᱟ ᱠᱷᱟᱹᱛᱤᱨ ᱛᱮ ᱥᱟᱱᱛᱷᱟᱞ ᱦᱩᱞ ᱫᱚ ᱦᱩᱭ ᱞᱮᱱᱟ᱾ ᱢᱟᱦᱟᱡᱚᱱ, ᱡᱚᱢᱤᱱᱫᱟᱨ, ᱤᱝᱨᱮᱡᱽ ᱮᱢ ᱢᱮᱱ, ᱥᱟᱱᱟᱢ ᱜᱮ ᱵᱤᱫᱮᱥᱤ ᱦᱚᱲ ᱠᱚ ᱛᱟᱦᱮᱸ ᱠᱟᱱᱟ᱾ ᱩᱱᱠᱩ ᱥᱟᱶ ᱟᱵᱚᱨᱮᱱ ᱦᱟᱯᱲᱟᱢ ᱠᱚᱠᱚ ᱞᱟᱹᱲᱦᱟᱹᱭ ᱞᱮᱱᱟ, ᱡᱟᱦᱟᱸ ᱫᱚ ᱥᱟᱱᱛᱷᱟᱞ ᱦᱩᱞ ᱵᱚᱱ ᱢᱮᱛᱟᱜ ᱠᱟᱱ᱾ ᱥᱟᱱᱛᱷᱟᱞ ᱦᱩᱞ ᱚᱠᱛᱮ ᱡᱟᱦᱟᱸ ᱫᱟᱢᱤᱱ ᱤ ᱠᱚ ᱨᱮ ᱧᱩᱛᱩᱢᱟᱱ ᱟᱛᱳ ᱠᱚ ᱡᱟᱦᱟᱸ ᱛᱟᱦᱮᱸ ᱠᱟᱱᱟ, ᱚᱱᱟᱜᱮ ᱛᱮᱦᱮᱧᱟᱜ ᱵᱷᱤᱰᱤᱭᱳ ᱨᱮᱫᱚ ᱟᱨᱦᱚᱸ ᱵᱚᱱ ᱧᱮᱞᱟ, ᱡᱟᱦᱟᱸ ᱫᱚ ᱢᱚᱡᱟ ᱦᱚᱸᱵᱚᱱ ᱢᱮᱛᱟᱜ ᱠᱟᱱᱟ᱾ ᱢᱤᱫᱴᱮᱱ ᱢᱚᱡᱟ ᱨᱮ ᱞᱟᱜᱽᱵᱷᱟᱜᱽ 30 ᱜᱚᱴᱟᱝ ᱟᱛᱳ ᱛᱟᱦᱮᱱᱚᱜ ᱠᱟᱱᱟ᱾ ᱫᱮᱞᱟ ᱵᱚᱱ ᱚᱱᱟ ᱜᱮᱵᱚᱱ ᱧᱮᱞ ᱞᱮᱜᱮ᱾ ᱫᱟᱢᱤᱱ ᱤ ᱠᱚ ᱨᱮᱭᱟᱜ ᱧᱩᱛᱩᱢᱟᱱ ᱟᱛᱳ ᱠᱚᱫᱚ ᱱᱚᱜᱼᱚᱭ ᱱᱚᱣᱟ ᱠᱚ ᱠᱟᱱᱟ: ᱥᱚᱜᱚᱲ ᱵᱷᱟᱸᱜᱟ, ᱟᱢᱲᱟᱯᱟᱲᱟ, ᱯᱟᱰᱮᱨ ᱠᱚᱞᱦᱟ, ᱞᱤᱴᱤᱯᱟᱲᱟ, ᱯᱤᱯᱨᱟᱹ, ᱟᱢᱜᱟᱹᱪᱷᱤ, ᱵᱟᱲᱦᱮᱴ, ᱵᱷᱚᱜᱽᱱᱟᱰᱤ, ᱥᱤᱞᱤᱝᱡᱤ, ᱥᱤᱢᱟᱹᱞᱫᱷᱟᱵ, ᱥᱚᱝᱜᱨᱟᱢᱯᱩᱨ, ᱱᱟᱣᱟᱰᱤ, ᱵᱟᱵᱩᱯᱩᱨ, ᱵᱟᱥᱠᱚᱞᱤ, ᱵᱟᱹᱱᱤᱭᱟᱹᱜᱟᱸᱣ, ᱵᱟᱨᱚᱢᱟᱹᱥᱤᱭᱟᱹ, ᱵᱟᱨᱠᱚᱯᱮ, ᱵᱮᱞᱯᱟᱛᱟ, ᱵᱟᱣᱥᱤ, ᱵᱟᱹᱨᱤᱥᱴᱟᱬ, ᱵᱳᱨᱤᱭᱳ, ᱵᱟᱨᱤᱱᱫᱟᱵᱟᱱᱤ, ᱜᱳᱯᱤᱠᱟᱱᱫᱟᱨ᱾ ᱱᱚᱣᱟ ᱠᱚ ᱟᱛᱳ ᱫᱚ ᱥᱟᱱᱟᱢ ᱫᱟᱢᱤᱱ ᱤ ᱠᱚ ᱨᱮᱭᱟᱜ ᱟᱛᱳ ᱠᱟᱱᱟ, ᱡᱟᱦᱟᱸ ᱫᱚ ᱟᱛᱳ ᱫᱚ ᱵᱟᱝ ᱢᱮᱱ ᱫᱟᱲᱮᱭᱟᱜᱼᱟ, ᱢᱤᱫᱴᱮᱱ ᱢᱚᱡᱟᱢ ᱢᱮᱱ ᱫᱟᱲᱮᱭᱟᱜᱼᱟ᱾ ᱱᱚᱣᱟ ᱠᱚᱫᱚ ᱠᱟᱱᱟ 1833 ᱨᱮ 40 ᱜᱚᱴᱟᱝ ᱢᱚᱡᱟ ᱛᱟᱦᱮᱸ ᱠᱟᱱᱟ, 1851 ᱨᱮ 73 ᱴᱤ ᱢᱚᱡᱟ ᱛᱟᱦᱮᱸ ᱠᱟᱱᱟ᱾ ᱮᱠ ᱢᱚᱡᱟ ᱨᱮ ᱞᱟᱜᱽᱵᱷᱟᱜᱽ 30 ᱟᱛᱳ ᱦᱩᱭᱩᱜ ᱠᱟᱱᱟ᱾ ᱛᱚ ᱵᱚᱱ ᱵᱟᱰᱟᱭ ᱫᱟᱲᱮᱭᱟᱜᱼᱟ ᱚᱱᱟ ᱛᱟᱠ ᱨᱮ, ᱚᱱᱟ ᱥᱤᱫᱩ ᱠᱟᱹᱱᱩᱣᱟᱜ ᱦᱩᱞ ᱛᱟᱠ ᱨᱮ ᱛᱤᱱᱟᱹᱜ ᱜᱟᱱ ᱟᱛᱳ ᱛᱟᱦᱮᱸ ᱠᱟᱱᱟ᱾ ᱚᱱᱟ ᱛᱮᱜᱮ ᱛᱚ 1855 ᱟᱰᱮ ᱯᱟᱥᱮ ᱨᱮᱫᱚ 75% ᱞᱟᱜᱽᱵᱷᱟᱜᱽ ᱟᱵᱚ ᱟᱹᱫᱤᱵᱟᱹᱥᱤ ᱥᱟᱱᱛᱟᱞ ᱵᱚᱱ ᱛᱟᱦᱮᱸ ᱠᱟᱱᱟ᱾ ᱟᱨ ᱱᱤᱛᱚᱜ ᱚᱠᱟ ᱨᱮᱵᱚᱱ ᱪᱟᱞᱟᱣ ᱪᱟᱵᱟᱭᱮᱱᱟ ᱥᱟᱱᱟᱢ? ᱱᱚᱝᱠᱟᱱᱟᱜ ᱱᱟᱣᱟ ᱵᱷᱤᱰᱤᱭᱳ ᱧᱮᱞ ᱞᱟᱹᱜᱤᱫ ᱟᱨᱦᱚᱸ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱞᱟᱭᱤᱠ ᱛᱟᱵᱚᱱ ᱯᱮ᱾ ᱥᱟᱱᱟᱢ ᱠᱚ ᱡᱚᱦᱟᱨ᱾